ᱟᱠᱷᱤᱞ ᱵᱷᱟᱨᱚᱛᱤᱭᱚ ᱥᱟᱱᱛᱟᱲᱤ ᱞᱮᱠᱷᱚᱠ ᱥᱚᱝᱜᱷ ᱠᱚᱣᱟᱜ ᱫᱩᱯᱲᱩᱵ ᱠᱚ ᱫᱚᱦᱚ ᱞᱟᱜᱼᱟ᱾ ᱥᱟᱱᱛᱟᱲᱤ ᱛᱮ ᱯᱟᱲᱦᱟᱣ ᱵᱟᱭ ᱦᱩᱭᱩᱜ ᱠᱟᱱᱛᱮ ᱟᱹᱰᱤ ᱩᱭᱦᱟᱹᱨ ᱨᱮᱱᱟᱜ ᱠᱟᱛᱷᱟ ᱠᱟᱱᱟ᱾ ᱱᱚᱣᱟ ᱠᱷᱚᱵᱚᱨ ᱫᱚ ᱛᱩᱢᱟᱹᱞ ᱧᱟᱢ ᱟᱠᱟᱱᱟ 21 ᱡᱟᱱᱩᱣᱟᱨᱤ 2024 ᱥᱤᱸᱜᱮ ᱢᱟᱦᱟ ᱦᱤᱞᱳᱜᱟᱜ ᱯᱨᱚᱵᱷᱟᱛ ᱠᱷᱚᱵᱚᱨ ᱯᱮᱯᱟᱨ ᱠᱷᱚᱱ᱾ ᱟᱹᱫᱤᱵᱟᱹᱥᱤ ᱥᱚᱝᱜᱚᱴᱷᱚᱱ ᱠᱚ ᱞᱟᱹᱭ ᱠᱮᱜᱼᱟ ᱡᱮ ᱠᱩᱲᱢᱤ, ᱠᱩᱲᱢᱤ, ᱢᱟᱦᱟᱛᱚ ᱫᱚ ᱛᱤᱥ ᱦᱚᱸ ᱟᱹᱫᱤᱵᱟᱹᱥᱤ ᱫᱚ ᱵᱟᱠᱚ ᱛᱟᱦᱮᱸᱜᱼᱟ᱾ ᱱᱩᱠᱩ ᱫᱚ ᱵᱟᱨᱦᱮ ᱠᱷᱚᱱ ᱦᱮᱡ ᱠᱟᱛᱮ ᱱᱚᱰᱮ ᱢᱮᱱᱟᱜ ᱠᱚᱣᱟ᱾ ᱱᱚᱣᱟ ᱠᱷᱚᱵᱚᱨ ᱫᱚ ᱛᱩᱢᱟᱹᱞ ᱧᱟᱢ ᱟᱠᱟᱱᱟ 17/1/2024 ᱦᱤᱞᱳᱜᱟᱜ ᱫᱚᱭᱱᱤᱠ ᱵᱷᱟᱥᱠᱚᱨ ᱯᱮᱯᱟᱨ ᱠᱷᱚᱱ᱾ ᱟᱠᱷᱤᱞ ᱵᱷᱟᱨᱚᱛᱤᱭᱚ ᱥᱟᱱᱛᱟᱲᱤ ᱞᱮᱠᱷᱚᱠ ᱥᱚᱝᱜᱷ ᱠᱚᱣᱟᱜ ᱡᱷᱟᱲᱠᱷᱚᱸᱰ ᱥᱟᱠᱷᱟ ᱨᱮᱱᱟᱜ ᱢᱤᱫ ᱫᱩᱯᱲᱩᱵ 20 ᱡᱟᱱᱩᱣᱟᱨᱤ 2024 ᱧᱩᱦᱩᱢ ᱢᱟᱦᱟ ᱦᱤᱞᱳᱜ ᱵᱤᱠᱨᱚᱢᱯᱩᱨ ᱠᱟᱥᱤᱫᱟ ᱢᱟᱱᱰᱤ ᱵᱟᱠᱷᱩᱞ ᱨᱮ ᱦᱩᱭ ᱮᱱᱟ᱾ ᱱᱚᱣᱟ ᱫᱩᱯᱲᱩᱵ ᱨᱮᱱᱟᱜ ᱟᱫᱷᱭᱚᱠᱷᱛᱟ ᱫᱚ ᱥᱟᱠᱷᱟ ᱚᱫᱷᱭᱚᱠᱷ ᱨᱟᱡᱽᱱᱤᱠᱟᱱᱛ ᱢᱟᱱᱰᱤ ᱛᱟᱹᱠᱤᱱ ᱠᱤᱱ ᱠᱚᱨᱟᱣ ᱠᱮᱜᱼᱟ᱾ ᱥᱚᱝᱜᱷ ᱫᱚ ᱥᱟᱞ 2024 ᱨᱮᱱᱟᱜ ᱠᱟᱹᱢᱤ ᱦᱚᱨᱟ ᱠᱚ ᱵᱮᱱᱟᱣ ᱠᱮᱜᱼᱟ᱾ ᱢᱤᱫ ᱥᱮᱨᱢᱟ ᱵᱷᱤᱛᱤᱨ ᱛᱮ ᱡᱷᱟᱲᱠᱷᱚᱸᱰ ᱨᱮᱱᱟᱜ ᱜᱚᱴᱟ ᱯᱟᱲᱟ ᱨᱮ ᱥᱟᱦᱤᱛᱭᱤᱠ ᱠᱟᱨᱡᱚᱠᱨᱚᱢ ᱠᱟᱛᱮ ᱥᱚᱢᱟᱡᱽ ᱨᱤᱱ ᱦᱚᱲ ᱠᱚ ᱥᱟᱱᱛᱟᱲᱤ ᱯᱟᱹᱨᱥᱤ ᱞᱟᱦᱟᱱᱛᱤ ᱨᱮᱱᱟᱜ ᱠᱟᱹᱢᱤ ᱨᱮ ᱜᱚᱲᱚ ᱞᱟᱹᱜᱤᱫ ᱠᱚ ᱯᱨᱮᱨᱤᱛ ᱠᱚᱣᱟ᱾ ᱱᱟᱣᱟ ᱨᱟᱠᱟᱵ ᱟᱠᱟᱱ ᱥᱟᱱᱛᱟᱲᱤ ᱚᱱᱚᱞᱤᱭᱟᱹ ᱠᱚ ᱵᱷᱤᱱᱟᱹ ᱵᱷᱤᱱᱟᱹ ᱵᱤᱫᱷᱟᱣ ᱨᱮ ᱞᱮᱠᱷᱚᱱ ᱠᱚᱞᱟ ᱨᱮᱱᱟᱜ ᱜᱩᱨ ᱪᱮᱫ ᱨᱮᱠᱚ ᱠᱟᱹᱢᱤᱭᱟ᱾ ᱯᱚᱱᱚᱛ ᱨᱮᱱᱟᱜ ᱥᱚᱨᱠᱟᱨᱤ ᱟᱥᱲᱟ ᱨᱮ ᱥᱟᱱᱛᱟᱲᱤ ᱛᱮ ᱯᱟᱲᱦᱟᱣ ᱵᱟᱭ ᱦᱩᱭᱩᱜ ᱠᱟᱱᱟ ᱟᱨ ᱥᱟᱱᱛᱟᱲᱤ ᱢᱟᱪᱮᱫ ᱵᱟᱠᱚ ᱵᱟᱦᱟᱞᱤ ᱟᱠᱟᱫ ᱠᱚᱛᱮ ᱫᱩᱠ ᱠᱚ ᱟᱴᱠᱟᱨ ᱠᱮᱜᱼᱟ᱾ ᱥᱟᱱᱛᱟᱲ ᱟᱛᱳ ᱠᱚᱨᱮᱱᱟᱜ ᱟᱥᱲᱟ ᱨᱮ ᱥᱟᱱᱛᱟᱲᱤ ᱜᱤᱫᱽᱨᱟᱹ ᱠᱚ ᱥᱚᱨᱵᱷᱮᱪᱚᱱ ᱠᱟᱛᱮ ᱡᱟᱱᱟᱢ ᱟᱲᱟᱝ ᱛᱮ ᱞᱚᱜᱚᱱ ᱛᱮ ᱞᱚᱜᱚᱱ ᱯᱟᱲᱦᱟᱣ ᱮᱦᱚᱵ ᱞᱟᱹᱜᱤᱫ ᱵᱤᱵᱷᱟᱜᱽ ᱫᱚ ᱫᱟᱹᱵᱤ ᱥᱟᱠᱟᱢ ᱠᱚ ᱮᱢᱟ ᱫᱮᱭᱟ᱾ ᱫᱩᱯᱲᱩᱵ ᱨᱮᱫᱚ ᱠᱚ ᱛᱟᱦᱮᱸᱜᱼᱟ ᱵᱷᱩᱡᱚᱱ ᱴᱩᱰᱩ, ᱢᱳᱦᱚᱱ ᱪᱚᱸᱫᱽᱨᱚ ᱵᱟᱥᱠᱮ, ᱠᱮᱱᱫᱨᱤᱭᱚ ᱩᱯᱟᱫᱷᱭᱟᱠᱷ ᱢᱟᱱᱤᱠ ᱦᱟᱸᱥᱫᱟ, ᱥᱚᱪᱤᱵᱽ ᱥᱩᱫᱷᱤᱨ ᱪᱚᱸᱫᱽᱨᱚ ᱢᱩᱨᱢᱩ, ᱢᱚᱦᱮᱱᱫᱨᱚ ᱦᱟᱸᱥᱫᱟ, ᱵᱚᱫᱚᱱ ᱢᱩᱨᱢᱩ, ᱩᱯᱟᱫᱷᱭᱟᱠᱷ ᱯᱤᱛᱟᱢᱵᱚᱨ ᱦᱟᱸᱥᱫᱟ, ᱱᱟᱱᱤ ᱜᱳᱯᱟᱞ ᱦᱮᱢᱵᱨᱚᱢ, ᱵᱩᱫᱽᱫᱷᱮᱥᱚᱨ ᱵᱟᱥᱠᱮ, ᱥᱚᱛᱭᱚᱨᱚᱧᱡᱚᱱ ᱥᱚᱨᱮᱱ, ᱵᱩᱲᱦᱟᱱ ᱪᱚᱸᱫᱽᱨᱚ ᱢᱩᱨᱢᱩ, ᱜᱩᱨᱩᱪᱚᱨᱚᱱ ᱦᱟᱸᱥᱫᱟ, ᱥᱟᱶᱛᱮ ᱵᱮᱥᱨᱟ, ᱥᱟᱞᱠᱷᱩ ᱢᱟᱨᱰᱤ, ᱥᱳᱢᱱᱟᱛᱷ ᱢᱩᱨᱢᱩ, ᱨᱟᱢᱡᱤᱛ ᱦᱟᱸᱥᱫᱟ ᱟᱨ ᱮᱢᱟᱱ ᱛᱮᱫ ᱠᱚ ᱛᱟᱦᱮᱸᱜᱼᱟ᱾ ᱠᱩᱨᱢᱤ ᱥᱮ ᱠᱩᱲᱢᱤ ᱢᱟᱦᱟᱛᱚ ᱫᱚ ᱛᱤᱥ ᱦᱚᱸ ᱟᱹᱫᱤᱵᱟᱹᱥᱤ ᱫᱚ ᱵᱟᱠᱚ ᱛᱟᱦᱮᱸᱜᱼᱟ᱾ ᱱᱩᱠᱩ ᱫᱚ ᱱᱚᱨᱛᱷ ᱵᱤᱦᱟᱨ ᱟᱨ ᱮᱴᱟᱜ ᱡᱟᱭᱜᱟ ᱠᱷᱚᱱ ᱡᱷᱟᱲᱠᱷᱚᱸᱰ ᱨᱮ ᱦᱮᱡ ᱠᱟᱛᱮ ᱠᱚ ᱛᱟᱦᱮᱱ ᱠᱟᱱᱟ᱾ ᱱᱩᱠᱩ ᱫᱚ ᱥᱤᱵᱟᱡᱤ ᱨᱮᱱ ᱵᱚᱝᱥᱚᱡᱽ ᱟᱨ ᱠᱷᱩᱫ ᱛᱮ ᱪᱷᱚᱛᱨᱤ ᱠᱩᱞ ᱠᱚ ᱞᱟᱹᱭᱩᱜᱼᱟ᱾ ᱱᱚᱣᱟ ᱠᱚ ᱠᱟᱛᱷᱟ ᱫᱚ ᱵᱷᱤᱱᱟᱹ ᱵᱷᱤᱱᱟᱹ ᱟᱹᱫᱤᱵᱟᱹᱥᱤ ᱥᱚᱝᱜᱚᱴᱷᱚᱱ ᱨᱤᱱ ᱱᱮᱛᱟ ᱠᱚ 16/1/2024 ᱦᱤᱞᱳᱜ ᱢᱤᱰᱤᱭᱟ ᱥᱟᱶ ᱠᱟᱛᱷᱟ ᱡᱚᱠᱷᱚᱱ ᱠᱚ ᱞᱟᱹᱭ ᱠᱮᱜᱼᱟ᱾ ᱩᱱᱠᱩ ᱠᱚ ᱞᱟᱹᱭ ᱠᱮᱜᱼᱟ ᱡᱮ ᱠᱩᱨᱢᱤ ᱥᱮ ᱠᱩᱲᱢᱤ ᱫᱚ ᱟᱹᱫᱤᱵᱟᱹᱥᱤ ᱠᱚ ᱞᱟᱹᱜᱤᱫ ᱟᱨᱪᱷᱤᱛ ᱟᱠᱟᱱ ᱢᱩᱠᱷᱤᱭᱟᱹ, ᱯᱨᱚᱢᱩᱠᱷ, ᱡᱤᱞᱟ ᱯᱚᱨᱤᱥᱚᱫ ᱨᱮᱱᱟᱜ ᱯᱚᱫᱽ ᱟᱨ ᱱᱚᱠᱨᱤ ᱟᱨ ᱦᱟᱥᱟ ᱠᱚ ᱦᱟᱛᱟᱣ ᱞᱟᱹᱜᱤᱫ ᱱᱮᱛᱟᱨ ᱫᱚ ᱠᱷᱩᱫ ᱛᱮ ᱟᱹᱫᱤᱵᱟᱹᱥᱤ ᱠᱚ ᱞᱟᱹᱭᱩᱜ ᱠᱟᱱᱟ᱾ ᱩᱱᱠᱩᱣᱟᱜ ᱟᱹᱨᱤᱪᱟᱹᱞᱤ, ᱥᱚᱝᱥᱠᱨᱤᱛᱤ ᱟᱨ ᱯᱟᱹᱨᱥᱤ ᱠᱚᱫᱚ ᱚᱠᱟ ᱥᱮᱫ ᱠᱷᱚᱱ ᱦᱚᱸ ᱟᱹᱫᱤᱵᱟᱹᱥᱤ ᱠᱚ ᱥᱟᱶ ᱫᱚ ᱵᱟᱭ ᱢᱤᱞᱟᱹᱜ ᱠᱟᱱᱟ᱾ ᱟᱹᱫᱤᱵᱟᱹᱥᱤ ᱥᱚᱢᱟᱡᱽ ᱫᱚ ᱩᱱᱠᱩᱣᱟᱜ ᱵᱟᱹᱲᱤᱡ ᱢᱚᱱᱮ ᱫᱚ ᱛᱤᱥ ᱦᱚᱸ ᱵᱟᱭ ᱠᱟᱢᱭᱟᱵ ᱦᱚᱪᱚ ᱟᱠᱚᱣᱟᱭ᱾ ᱱᱤᱛᱚᱜ ᱫᱚ 30 ᱡᱟᱱᱩᱣᱟᱨᱤ 2024 ᱦᱤᱞᱳᱜ ᱡᱟᱦᱟᱸ ᱵᱤᱨᱩᱫᱷ ᱢᱟᱨᱪ ᱦᱩᱭᱩᱜ ᱞᱟᱹᱜᱤᱫ ᱫᱚ, ᱚᱱᱟ ᱫᱚ 11 ᱯᱷᱮᱵᱽᱨᱩᱣᱟᱨᱤ ᱦᱤᱞᱳᱜ ᱦᱩᱭᱩᱜᱼᱟ᱾ ᱥᱚᱝᱵᱟᱫᱫᱟᱛᱟ ᱥᱚᱢᱢᱮᱞᱚᱱ ᱨᱮᱫᱚ ᱠᱚ ᱛᱟᱦᱮᱸᱜᱼᱟ ᱥᱚᱝᱭᱩᱠᱛ ᱯᱟᱲᱦᱟ ᱢᱚᱦᱟᱥᱚᱵᱷᱟ ᱠᱷᱩᱱᱴᱤ ᱨᱤᱱᱤᱡ ᱚᱫᱷᱭᱚᱠᱥ ᱥᱳᱢᱟ ᱢᱩᱱᱰᱟ, ᱨᱚᱵᱤ ᱛᱤᱜᱽᱜᱟ, ᱯᱷᱩᱞᱪᱟᱸᱫᱽ ᱛᱤᱨᱠᱤ, ᱞᱚᱪᱷᱢᱤ ᱴᱩᱰᱩ, ᱵᱟᱵᱞᱩ ᱢᱩᱱᱰᱟ, ᱥᱩᱥᱤᱞ ᱳᱨᱟᱣ ᱥᱟᱶᱛᱮ ᱮᱢᱟᱱ ᱠᱚ᱾